ᱯᱩᱭᱞᱩ ᱮᱛᱚᱦᱚᱵ ᱨᱮ ᱟᱯᱮ ᱠᱚ ᱡᱚᱛᱚ ᱠᱚᱜᱮ ᱡᱚᱦᱟᱨ᱾ ᱛᱮᱦᱮᱧ ᱤᱧᱟᱹᱜ ᱟᱛᱟᱥ ᱛᱮ ᱢᱟᱹᱡᱷᱤ ᱵᱟᱵᱟ, ᱡᱚᱜᱚ ᱵᱟᱵᱟ ᱛᱟᱹᱠᱤᱱ ᱠᱤᱱ ᱡᱟᱣᱨᱟ ᱦᱚᱪᱚ ᱟᱠᱟᱫ ᱵᱚᱱᱟ᱾ ᱟᱯᱮ ᱠᱚ ᱢᱤᱫ ᱦᱟᱲᱟᱢ ᱢᱤᱫ ᱵᱩᱰᱷᱤ ᱯᱮ ᱦᱮᱡ ᱟᱠᱟᱱᱟ, ᱥᱚᱢᱚᱭ ᱯᱮ ᱮᱢ ᱟᱠᱟᱫᱼᱟ, ᱚᱱᱟ ᱠᱷᱟᱹᱛᱤᱨ ᱦᱚᱸ ᱟᱯᱮ ᱠᱚ ᱟᱹᱰᱤ ᱟᱹᱰᱤ ᱥᱟᱨᱦᱟᱣ᱾ ᱛᱮᱦᱮᱧ ᱤᱧ ᱟᱯᱮ ᱠᱚᱯᱮ ᱵᱟᱰᱟᱭ ᱟᱠᱟᱫᱤᱧ ᱨᱮᱦᱚᱸ, ᱤᱧᱟᱹᱜ ᱯᱚᱨᱤᱪᱚᱭ ᱟᱯᱮ ᱴᱷᱮᱱᱤᱧ ᱞᱟᱹᱭᱟ᱾ ᱤᱧ ᱫᱚ ᱵᱤᱨᱟᱢ ᱢᱩᱨᱢᱩ, ᱟᱹᱛᱩ ᱢᱤᱨᱜᱤ, ᱟᱨ ᱢᱤᱨᱜᱤᱱᱚᱰᱤ ᱡᱤᱯᱤ ᱨᱮ CSC ᱡᱚᱱᱚᱥᱮᱵᱟ ᱥᱚᱧᱪᱟᱞᱚᱠ ᱞᱮᱠᱟ, ᱢᱤᱫᱴᱟᱝ ᱮᱡᱮᱱᱴ ᱞᱮᱠᱟ, ᱨᱟᱭᱵᱟᱨᱤᱡ ᱞᱮᱠᱟ, ᱵᱟᱝᱢᱟ ᱫᱚᱞᱟᱞ ᱞᱮᱠᱟ, ᱜᱚᱢᱮᱴᱟᱜ ᱠᱟᱛᱷᱟ ᱦᱚᱲ ᱴᱷᱮᱱ ᱟᱨ ᱦᱚᱲᱟᱜ ᱠᱟᱛᱷᱟ ᱜᱚᱢᱮᱴ ᱴᱷᱮᱱ ᱤᱫᱤ ᱟᱹᱜᱩ ᱠᱟᱛᱮ ᱵᱟᱨ ᱯᱚᱭᱥᱟᱧ ᱟᱭ ᱟᱫᱟᱭᱮᱜᱼᱟ᱾ ᱥᱟᱶᱛᱮ ᱵᱟᱨᱭᱟ ᱫᱚᱠᱟᱱ ᱦᱚᱸᱛᱤᱧ ᱢᱮᱱᱟᱜᱼᱟ, ᱚᱸᱰᱮ ᱠᱷᱚᱱ ᱦᱚᱸ ᱠᱤᱪᱷᱩ ᱯᱚᱭᱥᱟᱧ ᱟᱭ ᱟᱫᱟᱭ ᱡᱚᱝ ᱠᱟᱱᱟ᱾ ᱛᱚᱵᱮ ᱛᱮᱦᱮᱧ ᱟᱯᱮ ᱠᱚ ᱪᱮᱫ ᱞᱟᱹᱜᱤᱫ ᱤᱧ ᱡᱟᱣᱨᱟ ᱦᱚᱪᱚ ᱟᱠᱟᱫ ᱵᱚᱱᱟ, ᱚᱱᱟ ᱠᱚ ᱵᱟᱰᱟᱭ ᱢᱟᱲᱟᱝ ᱨᱮ ᱟᱯᱮ ᱠᱚ ᱚᱠᱚᱭ ᱠᱚᱵᱚ ᱦᱮᱡ ᱧᱚᱜ ᱟᱠᱟᱱᱟ, ᱟᱯᱮ ᱠᱚᱣᱟᱜ ᱯᱚᱨᱤᱪᱚᱭ ᱦᱚᱸᱵᱚ ᱵᱟᱰᱟᱭ ᱧᱚᱜ ᱞᱮᱜᱮ᱾ ᱟᱹᱞᱤᱧ ᱵᱷᱤᱢᱚ ᱥᱚᱨᱮᱱ, ᱢᱮᱨᱜᱤᱱᱚᱰᱤ᱾ ᱟᱹᱞᱤᱧ ᱢᱟ ᱵᱚᱞᱵᱟᱹᱭ᱾ ᱵᱚᱞᱵᱟᱹᱭ᱾ ᱠᱩᱰᱟᱹᱢ ᱱᱟᱭᱠᱮ᱾ ᱠᱩᱰᱟᱹᱢ ᱱᱟᱭᱠᱮ ᱦᱤᱥᱟᱹᱵ ᱛᱮ ᱟᱫᱚ ᱚᱱᱠᱟ ᱜᱮ ᱛᱮᱦᱮᱧ ᱪᱩᱢᱠᱟᱹ ᱧᱚᱜ ᱟᱠᱟᱫ ᱵᱚᱱᱟᱭ᱾ ᱪᱮᱫ ᱞᱮᱠᱟ? ᱢᱟᱹᱡᱷᱤ ᱵᱟᱵᱟ᱾ ᱦᱮᱸ? ᱦᱳᱭ, ᱢᱟᱹᱡᱷᱤ ᱵᱟᱵᱟ᱾ ᱢᱟᱹᱡᱷᱤ ᱵᱟᱵᱟ᱾ ᱟᱫᱚ ᱚᱱᱟ ᱦᱤᱥᱟᱹᱵ ᱛᱮ ᱟᱹᱞᱤᱧ ᱦᱚᱸᱞᱤᱧ ᱥᱮᱴᱮᱨ ᱜᱚᱫ ᱟᱠᱟᱱᱟ᱾ ᱟᱫᱚ ᱩᱯᱨᱩᱢ ᱞᱟᱹᱭ ᱢᱮ᱾ ᱩᱯᱨᱩᱢ ᱫᱚ ᱥᱩᱱᱟᱹᱨᱟᱢ ᱠᱤᱥᱠᱩ᱾ ᱚᱱᱟ ᱜᱮᱵᱤᱱ ᱞᱟᱹᱭ ᱠᱮᱜᱼᱟ᱾ ᱦᱳᱭ᱾ ᱟᱨ ᱠᱩᱲᱤ ᱠᱚᱣᱟᱜ ᱯᱚᱨᱤᱪᱚᱭ ᱫᱚ ᱵᱟᱯᱮ ᱞᱟᱹᱭ ᱤᱫᱤᱭᱟ ᱛᱚ? ᱦᱳᱭ, ᱠᱚᱲᱟ ᱠᱚ ᱞᱟᱹᱭ ᱢᱟᱥᱮ᱾ ᱚᱱᱟ ᱨᱮᱜᱮ ᱱᱟᱦᱟᱜ ᱠᱚ ᱵᱟᱲᱟᱭᱟ ᱟᱠᱚᱨᱮᱱ ᱛᱤᱨᱤ ᱠᱟᱱᱟ ᱠᱚ᱾ ᱟᱹᱵᱤᱱᱟᱜ ᱯᱚᱨᱤᱪᱚᱭ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱯᱚᱨᱤᱪᱚᱭ ᱫᱚ ᱨᱚᱢᱮᱥ ᱪᱚᱱᱫᱨᱚ ᱴᱩᱰᱩ, ᱱᱚᱣᱟ ᱢᱤᱨᱜᱤ ᱜᱨᱟᱢ ᱨᱤᱱᱤᱡ ᱡᱚᱜᱚ ᱠᱟᱹᱢᱤ ᱞᱤᱧ ᱠᱚᱨᱟᱣᱮᱫᱼᱟ᱾ ᱯᱳᱭᱞᱳ ᱛᱮ ᱥᱟᱱᱟᱢ ᱠᱚ ᱡᱚᱦᱟᱨ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱚᱱᱫᱚᱨ ᱢᱳᱦᱚᱱ ᱠᱤᱥᱠᱩ, ᱟᱹᱛᱩ ᱢᱤᱨᱜᱤ, ᱢᱟᱹᱡᱷᱤ ᱵᱟᱵᱟ, ᱥᱟᱶᱛᱮ ᱱᱟᱭᱠᱮ ᱦᱚᱸ ᱠᱟᱱᱟᱞᱤᱧ᱾ ᱟᱹᱰᱤ ᱟᱹᱰᱤ ᱥᱟᱨᱦᱟᱣ᱾ ᱛᱚᱵᱮ ᱛᱮᱦᱮᱧ ᱴᱟᱭᱤᱢ ᱠᱚ ᱵᱟᱝ ᱱᱚᱥᱴᱚ ᱠᱟᱛᱮ ᱡᱟᱦᱟᱸ ᱢᱩᱞ ᱠᱟᱛᱷᱟ ᱞᱟᱹᱜᱤᱫ ᱱᱟᱦᱟᱜ ᱵᱚ ᱡᱟᱣᱨᱟ ᱟᱠᱟᱱᱟ, ᱚᱱᱟ ᱠᱟᱛᱷᱟ ᱜᱮᱵᱚ ᱢᱟᱲᱟᱝ ᱧᱚᱜ ᱞᱮᱜᱮ᱾ ᱟᱵᱚ ᱦᱚᱲ ᱵᱟᱨᱭᱟ ᱛᱤ ᱵᱟᱨᱭᱟ ᱡᱟᱸᱜᱟ ᱥᱚᱢᱟᱱ ᱜᱮ ᱨᱮᱦᱚᱸ, ᱵᱟᱨᱭᱟ ᱢᱮᱫ ᱵᱟᱨᱭᱟ ᱞᱩᱛᱩᱨ ᱢᱤᱫ ᱜᱮ ᱨᱮᱦᱚᱸ, ᱦᱚᱭ ᱡᱤᱵᱚᱱ ᱦᱟᱥᱟ ᱦᱚᱲᱢᱚ ᱠᱟᱱ ᱨᱮᱦᱚᱸ, ᱟᱹᱯᱟᱹᱥᱩᱞᱚᱜ ᱡᱤᱵᱚᱱ ᱡᱤᱵᱤᱠᱟ ᱯᱚᱱᱛᱷᱟ ᱫᱚ ᱟᱯᱟᱱ ᱟᱹᱯᱤᱱ ᱵᱷᱮᱜᱟᱨ ᱵᱷᱤᱜᱤᱨ ᱜᱮᱭᱟ᱾ ᱚᱠᱚᱭ ᱠᱚᱫᱚ ᱪᱟᱥᱵᱟᱥ ᱠᱟᱛᱮ, ᱚᱠᱚᱭ ᱠᱚᱫᱚ ᱱᱟᱞᱦᱟ ᱛᱩᱢᱟᱹᱞ ᱠᱟᱛᱮ, ᱚᱠᱚᱭ ᱠᱚᱫᱚ ᱦᱚᱲᱢᱚ ᱠᱷᱟᱴᱟᱣ ᱠᱟᱛᱮ ᱢᱚᱞᱚᱝ ᱫᱟᱜ ᱡᱚᱫ ᱠᱟᱛᱮ ᱵᱚ ᱟᱨᱡᱟᱣ ᱡᱚᱝ ᱠᱟᱱᱟ᱾ ᱟᱨ ᱚᱠᱚᱭ ᱠᱚᱫᱚ ᱚᱞ ᱯᱟᱲᱦᱟᱣ ᱠᱟᱛᱮ, ᱟᱨ ᱚᱠᱚᱭ ᱠᱚᱫᱚ ᱮᱱᱮᱡ ᱥᱮᱨᱮᱧ ᱠᱟᱛᱮ, ᱟᱨ ᱚᱠᱚᱭ ᱠᱚᱫᱚ ᱵᱩᱫᱷᱤ ᱵᱷᱚᱨᱥᱟ ᱠᱩᱲᱟᱹᱣ ᱠᱟᱛᱮ ᱦᱚᱸᱵᱚ ᱟᱭ ᱟᱨᱡᱟᱣ ᱡᱚᱝ ᱠᱟᱱ ᱜᱮᱭᱟ᱾ ᱦᱩᱲᱩ ᱪᱟᱣᱞᱮ ᱮᱢᱟᱱ ᱛᱮᱢᱟᱱ ᱵᱚᱱ ᱪᱟᱥᱮᱫ ᱨᱮᱦᱚᱸ ᱜᱮ, ᱦᱩᱲᱩ ᱪᱟᱣᱞᱮ ᱜᱷᱮᱸᱴ ᱠᱟᱛᱮ ᱫᱚ ᱨᱩᱣᱟᱹᱜ ᱨᱮ ᱦᱟᱹᱥᱩ ᱨᱮ ᱰᱟᱠᱛᱚᱨ ᱠᱷᱟᱱᱟ ᱫᱚ ᱵᱟᱵᱚ ᱪᱟᱞᱟᱜ ᱠᱟᱱᱟ᱾ ᱪᱮ ᱢᱮᱨᱚᱢ, ᱰᱟᱹᱝᱨᱤ, ᱥᱤᱢ, ᱥᱩᱠᱨᱤ ᱵᱚ ᱪᱟᱥᱮᱫ ᱠᱚ ᱨᱮᱦᱚᱸ ᱜᱮ, ᱩᱱᱠᱩ ᱠᱚ ᱦᱚᱵᱚᱨ ᱠᱟᱛᱮ, ᱩᱱᱠᱩ ᱠᱚ ᱛᱤᱭᱟᱹᱜ ᱠᱟᱛᱮ ᱦᱚᱸ ᱚᱡᱷᱟ ᱚᱲᱟᱜ ᱟᱨ ᱢᱟᱹᱛᱤ ᱚᱲᱟᱜ ᱦᱚᱸ ᱵᱟᱵᱚ ᱪᱟᱞᱟᱜ ᱠᱟᱱᱟ᱾ ᱡᱟᱦᱟᱸᱭ ᱡᱟᱦᱟᱱᱟᱜ ᱜᱮ ᱱᱟᱦᱟᱜ ᱵᱚ ᱪᱟᱥᱮᱜᱼᱟ, ᱡᱟᱦᱟᱱᱟᱜ ᱜᱮ ᱱᱟᱦᱟᱜ ᱵᱚ ᱠᱟᱹᱢᱤ ᱠᱟᱱᱟ, ᱯᱩᱭᱥᱟᱹ ᱴᱟᱠᱟ ᱫᱷᱚᱱ ᱟᱨᱡᱟᱣ ᱵᱟᱹᱰ ᱞᱟᱹᱜᱤᱫ ᱜᱮᱵᱚ ᱠᱟᱹᱢᱤ ᱠᱟᱱᱟ᱾ ᱢᱮᱱᱠᱷᱟᱱ ᱯᱟᱞᱮ ᱩᱱᱟᱹᱜ ᱦᱚᱸ ᱵᱟᱵᱚ ᱟᱨᱡᱟᱣ ᱟᱠᱟᱱᱟ, ᱵᱟᱠᱚ ᱟᱨᱡᱟᱣ ᱦᱚᱴᱚ ᱟᱠᱟᱫ ᱢᱟ ᱟᱵᱚᱨᱮᱱ ᱜᱚᱲᱚᱢ ᱦᱟᱲᱟᱢ ᱜᱚᱲᱚᱢ ᱟᱯᱟᱛ ᱠᱚ, ᱡᱟᱦᱟᱸ ᱪᱮ ᱟᱵᱚ 2 ᱥᱮᱨᱢᱟ ᱜᱟᱱᱮ ᱨᱩᱴᱤ ᱟᱠᱟ ᱞᱮᱠᱷᱟᱱ ᱫᱚ ᱫᱩᱲᱩᱵ ᱠᱟᱛᱮ ᱞᱮᱠᱟ ᱜᱮᱵᱚ ᱡᱚᱢᱟ ᱟᱨ ᱫᱩᱲᱩᱵ ᱠᱟᱛᱮ ᱞᱮᱠᱟ ᱜᱮ ᱱᱟᱦᱟᱜ ᱵᱚ ᱧᱩᱭᱟ᱾ ᱡᱚᱠᱷᱚᱱ ᱡᱚᱛᱚᱣᱟᱜ ᱠᱟᱹᱢᱤ ᱜᱮ ᱯᱩᱭᱥᱟᱹ ᱴᱟᱠᱟ ᱫᱷᱚᱱ ᱟᱨᱡᱟᱣ ᱞᱟᱹᱜᱤᱫ ᱜᱮ, ᱚᱱᱟᱛᱮ ᱤᱧ ᱦᱚᱸ ᱢᱤᱫᱴᱟᱝ ᱡᱳᱡᱚᱱᱟᱧ ᱵᱮᱱᱟᱣ ᱟᱠᱟᱫᱼᱟ, ᱟᱹᱰᱤ ᱢᱟᱨᱟᱝ ᱠᱟᱹᱢᱤᱧ ᱩᱨᱟᱹᱞ ᱟᱠᱟᱫᱼᱟ, ᱡᱟᱦᱟᱸ ᱠᱟᱹᱢᱤ ᱨᱮ ᱟᱯᱮ ᱠᱚ ᱟᱯᱟᱱ ᱟᱹᱯᱤᱱᱟᱜ ᱠᱟᱹᱢᱤ ᱥᱟᱶᱛᱮ ᱜᱮ 10 ᱢᱟᱦᱟ ᱦᱚᱸ ᱜᱚᱲᱚ ᱥᱚᱯᱚᱦᱚᱫ ᱯᱮ ᱮᱢ ᱜᱚᱲᱚᱭᱤᱧᱟ, ᱮᱱᱠᱷᱟᱱ ᱫᱚ 10 ᱢᱟᱦᱟ ᱨᱮ ᱟᱵᱚ ᱠᱚᱣᱟᱜ ᱡᱤᱵᱚᱱ ᱥᱟᱹᱲᱤ ᱵᱚ ᱵᱚᱫᱚᱞ ᱫᱟᱲᱮᱭᱟᱜᱼᱟ᱾ ᱥᱟᱶᱛᱮ ᱟᱵᱚᱨᱮᱱ ᱦᱚᱯᱚᱱ ᱵᱤᱫᱟᱹᱞ ᱦᱚᱯᱚᱱ ᱡᱟᱦᱟᱸᱭ ᱠᱚᱨᱟᱲ ᱠᱚ ᱚᱵᱷᱟᱵ ᱚᱥᱩᱵᱤᱫᱷᱟ ᱠᱷᱚᱱ ᱥᱩᱫᱟᱹᱭ ᱤᱫᱤ ᱞᱟᱹᱜᱤᱫ ᱵᱚ ᱚᱣᱟᱨ ᱚᱰᱚᱠ ᱦᱚᱴᱚ ᱫᱟᱲᱮᱭᱟᱠᱚᱣᱟ᱾ ᱟᱨ ᱱᱚᱣᱟ ᱜᱚᱲᱚ ᱜᱚᱯᱚᱲᱚ ᱫᱚ ᱱᱚᱝᱠᱟ ᱮᱯᱮᱢ ᱛᱮ ᱦᱩᱭᱩᱜᱼᱟ᱾ ᱤᱧᱟᱹᱜ ᱡᱟᱦᱟᱸ ᱫᱚᱠᱟᱱ ᱢᱮᱱᱟᱜᱼᱟ, ᱚᱱᱟ ᱫᱚᱠᱟᱱ ᱤᱧ ᱟᱹᱰᱤ ᱢᱟᱨᱟᱝ ᱵᱷᱩᱥᱟᱹ ᱫᱚᱠᱟᱱ ᱨᱮ ᱵᱮᱱᱟᱣ ᱥᱟᱱᱟᱧ ᱠᱟᱱᱟ, ᱢᱮᱱᱠᱷᱟᱱ ᱤᱧ ᱴᱷᱮᱱ ᱩᱱᱟᱹᱜ ᱯᱩᱸᱡᱤ ᱯᱟᱹᱴᱷᱤ ᱴᱟᱠᱟ ᱫᱚ ᱩᱱᱟᱹᱜ ᱫᱚ ᱵᱟᱹᱱᱩᱜᱼᱟ᱾ ᱚᱱᱟᱛᱮ ᱛᱮᱦᱮᱧ ᱟᱯᱮ ᱠᱚᱧ ᱡᱟᱣᱨᱟ ᱟᱠᱟᱫ ᱯᱮᱭᱟ ᱤᱧᱟᱹᱜ ᱫᱚᱠᱟᱱ ᱢᱟᱨᱟᱝ ᱵᱮᱨᱮᱫ ᱞᱟᱹᱜᱤᱫ ᱛᱮ᱾ ᱟᱯᱮ ᱠᱚᱣᱟᱜ ᱯᱚᱨᱤᱵᱟᱨ ᱠᱷᱚᱱ, ᱡᱚᱛᱚ ᱦᱚᱲᱟᱜ ᱯᱚᱨᱤᱵᱟᱨ ᱠᱷᱚᱱ ᱜᱮ ᱴᱟᱠᱟ ᱮᱢ ᱥᱚᱦᱚᱫ ᱜᱚᱲᱚ ᱯᱮ ᱤᱢᱟᱹᱧᱟ᱾ ᱡᱚᱛᱚ ᱦᱚᱲᱟᱜ ᱯᱚᱨᱤᱵᱟᱨ ᱠᱷᱚᱱ ᱜᱮ 3000 ᱠᱟᱛᱮ ᱮᱢ ᱥᱚᱦᱚᱫ ᱜᱚᱲᱚ ᱯᱮ ᱤᱢᱟᱹᱧᱟ᱾ ᱛᱚᱵᱮ ᱱᱚᱰᱮ ᱠᱩᱠᱞᱤ ᱚᱰᱚᱠᱚᱜᱼᱟ, ᱟᱯᱮ ᱠᱚ ᱜᱚᱲᱚ ᱥᱚᱦᱚᱫ ᱮᱢ ᱠᱟᱛᱮ ᱪᱮᱫ ᱞᱟᱵᱷ ᱯᱮ ᱧᱟᱢᱟ? ᱡᱚᱠᱷᱚᱱ ᱯᱮ ᱮᱢ ᱥᱚᱦᱚᱫ ᱠᱤᱫᱤᱧᱟ, ᱤᱱᱟᱹ ᱦᱤᱞᱳᱜ ᱠᱷᱚᱱ ᱜᱮ ᱚᱱᱟ ᱫᱚᱠᱟᱱ ᱫᱚ ᱤᱧᱟᱹᱜ ᱮᱠᱞᱟ ᱫᱚ ᱵᱟᱝᱟ, ᱚᱱᱟ ᱫᱚᱠᱟᱱ ᱫᱚ ᱟᱯᱮ ᱠᱚᱣᱟᱜ ᱦᱩᱭᱱᱟ, ᱚᱱᱟ ᱫᱚᱠᱟᱱ ᱫᱚ ᱟᱵᱚ ᱠᱚᱣᱟᱜ ᱡᱚᱛᱚ ᱦᱚᱲᱟᱜ ᱦᱩᱭᱱᱟ, ᱚᱱᱟ ᱫᱚᱠᱟᱱ ᱫᱚ ᱯᱟᱨᱴᱱᱟᱨᱥᱤᱯ ᱛᱮ ᱪᱟᱹᱞᱩᱭᱮᱱᱟ᱾ ᱚᱱᱟ ᱫᱚᱠᱟᱱ ᱞᱟᱹᱜᱤᱫ ᱛᱮ ᱡᱚᱛᱚ ᱦᱚᱲ ᱜᱮ ᱥᱚᱢᱟᱱ ᱴᱟᱠᱟ ᱥᱚᱢᱟᱱ ᱯᱩᱸᱡᱤ ᱵᱚ ᱞᱟᱜᱟᱣᱮᱫᱼᱟ, ᱟᱨ ᱚᱱᱟ ᱫᱚᱠᱟᱱ ᱠᱷᱚᱱ ᱧᱟᱢᱚᱜ ᱠᱟᱱ ᱞᱟᱵᱷ ᱦᱚᱸ ᱡᱚᱛᱚ ᱦᱚᱲ ᱜᱮ ᱥᱚᱢᱟᱱ ᱜᱮᱵᱚ ᱡᱩᱲᱩ ᱦᱟᱹᱴᱤᱧᱟ᱾ ᱛᱚᱵᱮ ᱱᱚᱰᱮ ᱠᱩᱠᱞᱤ ᱚᱰᱚᱠᱚᱜ ᱠᱟᱱᱟ, ᱟᱵᱚ ᱱᱚᱰᱮ ᱛᱮᱦᱮᱧ ᱯᱩᱱ ᱚᱲᱟᱜ ᱪᱮ ᱛᱩᱨᱩᱭ ᱯᱚᱨᱤᱵᱟᱨ ᱛᱮᱜᱮ 3000 ᱠᱟᱛᱮ ᱵᱚ ᱮᱢ ᱜᱚᱫ ᱠᱮᱫ ᱠᱷᱟᱱ ᱜᱮ ᱟᱵᱚᱣᱟᱜ ᱫᱚᱠᱟᱱ ᱢᱟᱨᱟᱝ ᱵᱷᱩᱥᱟᱹ ᱫᱚᱠᱟᱱ ᱨᱮ ᱵᱮᱱᱟᱣ ᱜᱚᱫᱚᱜᱼᱟ, ᱚᱱᱠᱟ ᱫᱚ ᱵᱟᱭ ᱦᱩᱭᱩᱜᱼᱟ᱾ ᱚᱱᱟ ᱫᱚᱠᱟᱱ ᱢᱟᱨᱟᱝ ᱞᱟᱹᱜᱤᱫ ᱛᱮ ᱥᱮᱛᱟᱜ ᱠᱷᱚᱱ ᱥᱤᱸᱜᱟᱹᱲ ᱡᱚᱛᱚ ᱞᱮᱠᱟᱱ ᱵᱮᱵᱚᱦᱟᱨᱚᱜ ᱠᱟᱱ ᱡᱤᱱᱤᱥ ᱧᱟᱢᱚᱜ ᱞᱟᱹᱜᱤᱫ ᱛᱮ, ᱥᱟᱺᱜᱤᱧ ᱵᱟᱡᱟᱨ ᱨᱮᱱᱟᱜ ᱥᱩᱵᱤᱫᱷᱟ ᱟᱵᱚ ᱟᱹᱛᱩ ᱴᱚᱞᱟ ᱨᱮ ᱧᱟᱢᱚᱜ ᱞᱟᱹᱜᱤᱫ ᱛᱮ, ᱡᱟᱦᱟᱸᱭ ᱯᱚᱨᱤᱵᱟᱨ ᱟᱵᱚ 3000 ᱠᱟᱛᱮ ᱮᱢ ᱥᱚᱦᱚᱫ ᱵᱚ ᱮᱢ ᱜᱚᱲᱚ ᱠᱤᱫᱤᱧᱟ, ᱩᱱᱠᱩ ᱯᱚᱨᱤᱵᱟᱨ ᱢᱟᱫᱽᱫᱷᱚᱢ ᱛᱮᱜᱮ ᱟᱠᱚᱨᱮᱱ ᱟᱨ ᱵᱟᱨᱭᱟ ᱯᱚᱨᱤᱵᱟᱨ, ᱠᱟᱠᱟ ᱛᱟᱠᱚ, ᱢᱟᱨᱟᱝᱵᱟ ᱛᱟᱠᱚ ᱦᱚᱸ ᱟᱵᱚᱣᱟᱜ ᱫᱚᱠᱟᱱ ᱢᱟᱨᱟᱝ ᱞᱟᱹᱜᱤᱫ ᱛᱮ ᱟᱨ 3000 ᱵᱚ ᱮᱢ ᱥᱚᱦᱚᱫ ᱦᱚᱪᱚ ᱠᱚᱣᱟ᱾ ᱩᱱᱠᱤᱱ ᱠᱟᱠᱟ ᱟᱨ ᱢᱟᱨᱟᱝᱵᱟ ᱛᱟᱹᱠᱤᱱ ᱦᱚᱸ ᱚᱱᱠᱟᱜᱮ ᱟᱠᱚᱨᱮᱱ ᱱᱤᱡᱮᱨ ᱟᱨ ᱵᱟᱨᱭᱟ ᱯᱚᱨᱤᱵᱟᱨ ᱟᱵᱚᱣᱟᱜ ᱫᱚᱠᱟᱱ ᱢᱟᱨᱟᱝ ᱞᱟᱹᱜᱤᱫ ᱛᱮ ᱟᱨ 3000 ᱠᱤᱱ ᱮᱢ ᱤᱫᱤ ᱦᱚᱪᱚ ᱠᱚᱣᱟ᱾ ᱱᱚᱝᱠᱟ ᱜᱮ ᱟᱵᱚᱣᱟᱜ ᱫᱚᱠᱟᱱ ᱫᱚ ᱢᱟᱨᱟᱝᱚᱜᱼᱟ᱾ ᱱᱚᱰᱮ ᱦᱤᱥᱟᱹᱵ ᱠᱟᱛᱮ ᱴᱷᱟᱹᱣᱠᱟᱹ ᱟᱠᱟᱱᱟ, ᱡᱚᱠᱷᱚᱱ ᱢᱤᱫ ᱦᱚᱲ ᱮᱢᱚᱜ ᱞᱟᱹᱜᱤᱫ ᱦᱚᱸᱭ ᱨᱮᱵᱮᱱ ᱠᱟᱱᱟ, ᱮᱢᱚᱜ ᱞᱟᱹᱜᱤᱫ ᱢᱚᱱᱮ ᱜᱚᱴᱟᱭᱮᱫᱼᱟᱭ, 10 ᱥᱮᱠᱮᱱᱰ ᱨᱮ ᱱᱤᱥᱯᱚᱛᱤ ᱤᱫᱤᱭᱮᱫᱼᱟᱭ ᱟᱨ 10 ᱢᱤᱱᱤᱴ ᱛᱟᱭᱚᱢ ᱠᱚᱨᱮ ᱠᱷᱚᱱ ᱦᱚᱸ ᱮᱢ ᱥᱚᱦᱚᱫ ᱮ ᱮᱢᱮᱜᱼᱟ᱾ ᱥᱟᱶᱛᱮ 10 ᱜᱷᱚᱱᱴᱟ ᱵᱷᱤᱛᱨᱤ ᱨᱮᱦᱚᱸ ᱠᱟᱠᱟ ᱟᱨ ᱢᱟᱨᱟᱝᱵᱟ ᱛᱟᱹᱠᱤᱱ ᱮᱢ ᱥᱚᱦᱚᱫ ᱮ ᱮᱢ ᱦᱚᱪᱚᱭᱮᱫ ᱠᱤᱱᱟ᱾ ᱮᱱᱠᱷᱟᱱ ᱯᱩᱭᱞᱩ ᱦᱤᱞᱳᱜᱟᱜ ᱯᱨᱚᱛᱷᱚᱢ ᱞᱟᱵᱷ ᱟᱯᱮ ᱠᱚ ᱟᱯᱟᱱ ᱟᱹᱯᱤᱱᱟᱜ ᱡᱚᱛᱚ ᱦᱚᱲᱟᱜ ᱦᱩᱭᱩᱜᱼᱟ 800 ᱴᱟᱠᱟ ᱠᱟᱛᱮ ᱮᱠᱞᱟ᱾ ᱫᱚᱥᱟᱨ ᱦᱤᱞᱳᱜ ᱛᱮ ᱟᱯᱮᱭᱟᱜ ᱞᱟᱵᱷ ᱫᱚ ᱟᱨ 2000 ᱴᱟᱠᱟ᱾ ᱯᱮ ᱢᱟᱦᱟ ᱛᱮᱫᱚ ᱟᱯᱮᱭᱟᱜ ᱞᱟᱵᱷ ᱫᱚ ᱟᱨ 6000 ᱠᱷᱚᱱ ᱪᱮᱛᱟᱱ ᱜᱮ᱾ 4 ᱢᱟᱦᱟ ᱨᱮᱫᱚ ᱟᱯᱮᱭᱟᱜ ᱞᱟᱵᱷ ᱫᱚ ᱟᱨ 16,000 ᱴᱟᱠᱟ, 5 ᱢᱟᱦᱟ ᱨᱮᱫᱚ 51,000 ᱠᱷᱚᱱ ᱪᱮᱛᱟᱱ ᱜᱮ, 6 ᱢᱟᱦᱟ ᱨᱮᱫᱚ 1,28,000 ᱥᱮᱴᱮᱨᱚᱜᱼᱟ, 7 ᱢᱟᱦᱟ ᱨᱮᱫᱚ ᱟᱨ 4 ᱞᱟᱠᱷ ᱠᱷᱚᱱ ᱪᱮᱛᱟᱱ ᱜᱮ᱾ ᱡᱚᱛᱚ ᱛᱮ 7 ᱢᱟᱦᱟ ᱨᱮ ᱟᱯᱮ ᱠᱚ ᱟᱯᱟᱱ ᱟᱹᱯᱤᱱ ᱞᱟᱵᱷ ᱦᱩᱭᱩᱜᱼᱟ 6 ᱞᱟᱠᱷ ᱠᱷᱚᱱ ᱪᱮᱛᱟᱱ ᱜᱮ᱾ ᱢᱩᱲ ᱢᱟ ᱱᱟᱦᱟᱜ ᱢᱮᱱᱟᱜ ᱜᱮᱭᱟ, ᱡᱚᱠᱷᱚᱱ ᱠᱚᱢ ᱯᱩᱸᱡᱤ ᱞᱟᱜᱟᱣ ᱠᱟᱛᱮ ᱠᱚᱢ ᱫᱤᱱ ᱨᱮ ᱱᱩᱱᱟᱹᱜ ᱴᱟᱠᱟ ᱠᱟᱛᱮ ᱞᱟᱵᱷ ᱵᱚ ᱡᱩᱲᱩ ᱦᱟᱹᱴᱤᱧᱮᱜᱼᱟ, ᱚᱱᱟᱛᱮ ᱢᱩᱲ ᱴᱟᱠᱟ ᱨᱮᱭᱟᱜ ᱡᱤᱱᱥᱚ ᱢᱟ ᱱᱟᱦᱟᱜ ᱵᱚ ᱤᱫᱤᱭᱮᱫ ᱜᱮᱭᱟ ᱟᱵᱚ ᱠᱚ᱾ ᱤᱱᱟᱹ ᱦᱤᱞᱳᱜ ᱠᱷᱚᱱ ᱫᱚ ᱢᱟᱥᱚ ᱠᱮ ᱢᱟᱥᱚ ᱡᱤᱵᱚᱱ ᱥᱟᱨᱟ ᱵᱷᱳᱨ ᱜᱮ ᱟᱵᱚᱣᱟᱜ ᱫᱚᱠᱟᱱ ᱠᱷᱚᱱ ᱜᱮᱵᱚ ᱥᱩᱱᱩᱢ ᱵᱩᱞᱩᱝᱚᱜᱼᱟ, ᱥᱟᱥᱟᱝ ᱥᱟᱵᱚᱱᱚᱜᱼᱟ᱾ ᱛᱚᱵᱮ ᱮᱢ ᱥᱚᱦᱚᱫ ᱮᱢᱮᱱ 10 ᱢᱟᱦᱟ ᱨᱮ ᱡᱚᱛᱚ ᱦᱚᱲᱟᱜ ᱟᱯᱟᱱ ᱟᱹᱯᱤᱱ ᱞᱟᱵᱷ ᱫᱚ 1 ᱠᱳᱴᱤ ᱴᱟᱠᱟ ᱯᱟᱨᱚᱢᱚᱜᱼᱟ᱾ ᱟᱨ 11 ᱢᱟᱦᱟ ᱨᱮᱫᱚ ᱱᱚᱣᱟ ᱞᱟᱵᱷ ᱫᱚ ᱰᱚᱵᱚᱞᱚᱜᱼᱟ, 2 ᱠᱳᱴᱤ ᱴᱟᱠᱟ ᱯᱟᱨᱚᱢᱚᱜᱼᱟ᱾ ᱟᱨᱦᱚᱸ 12-13 ᱫᱤᱱ ᱛᱟᱦᱮᱱ ᱠᱟᱱ ᱜᱮᱭᱟ, ᱢᱟᱥ ᱦᱚᱸ ᱯᱩᱨᱟᱹᱜ ᱜᱮᱭᱟ ᱱᱟᱦᱟᱜ, ᱵᱚᱨᱥᱚ ᱦᱚᱸ ᱱᱟᱦᱟᱜ ᱫᱟᱨᱟᱭ ᱜᱮᱭᱟ, ᱡᱤᱵᱚᱱ ᱥᱟᱨᱟ ᱵᱤᱞ ᱟᱠᱟᱱ ᱟᱴᱮᱫ ᱟᱠᱟᱱ ᱜᱮᱭᱟ᱾ ᱟᱨ ᱡᱤᱵᱚᱱ ᱪᱟᱞᱟᱣᱮᱱ ᱛᱟᱭᱱᱚᱢ ᱦᱚᱸ ᱱᱚᱣᱟ ᱞᱟᱵᱷ ᱫᱚ ᱟᱵᱚᱣᱟᱜ ᱫᱚᱠᱟᱱ ᱠᱷᱚᱱ ᱩᱛᱛᱚᱨᱟᱫᱷᱤ ᱟᱠᱟᱨ ᱛᱮ, ᱱᱚᱢᱤᱱᱤ ᱟᱠᱟᱨ ᱛᱮ ᱟᱵᱚ ᱚᱲᱟᱜ ᱦᱚᱲ ᱠᱚ ᱧᱟᱢ ᱟᱠᱟ ᱠᱚ ᱛᱟᱦᱮᱱ ᱜᱮᱭᱟ᱾ ᱛᱚᱵᱮ ᱚᱠᱚᱭ ᱚᱠᱟ ᱦᱤᱞᱳᱜ ᱟᱵᱚᱣᱟᱜ ᱫᱚᱠᱟᱱ ᱞᱟᱹᱜᱤᱫ ᱛᱮ ᱮᱢ ᱥᱚᱦᱚᱫ ᱮ ᱮᱢᱚᱜ ᱠᱟᱱᱟ, ᱚᱱᱟ ᱠᱚ ᱨᱮᱡᱤᱥᱴᱟᱨ ᱨᱮ ᱠᱷᱚᱫᱟ ᱛᱟᱦᱮᱱ ᱞᱟᱹᱜᱤᱫ ᱛᱮ ᱟᱫᱷᱟᱨ ᱠᱟᱨᱰ ᱡᱮᱨᱚᱠᱥ ᱮᱢ ᱛᱮ ᱦᱩᱭᱩᱜᱼᱟ, ᱢᱳᱵᱟᱭᱤᱞ ᱱᱚᱢᱵᱚᱨ ᱮᱢ ᱛᱮ ᱦᱩᱭᱩᱜᱼᱟ᱾ ᱟᱨ ᱚᱱᱟ ᱡᱟᱦᱟᱸ ᱞᱟᱵᱷ ᱦᱟᱹᱴᱤᱧᱚᱜᱼᱟ, ᱚᱱᱟ ᱫᱚ ᱦᱟᱯᱛᱟ ᱠᱚ ᱯᱟᱥᱵᱩᱠ ᱨᱮ ᱡᱚᱢᱟᱜᱼᱟ, ᱵᱚᱸᱜᱟ ᱨᱮ ᱯᱩᱱ ᱫᱷᱟᱣ ᱦᱟᱹᱴᱤᱧᱚᱜᱼᱟ᱾ ᱚᱱᱟᱛᱮ ᱯᱟᱥᱵᱩᱠ ᱡᱮᱨᱚᱠᱥ ᱦᱚᱸ ᱮᱢ ᱛᱮ ᱦᱩᱭᱩᱜᱼᱟ᱾ ᱡᱟᱦᱟᱸ ᱛᱚᱵᱮ ᱵᱷᱟᱨᱚᱛ ᱥᱚᱨᱠᱟᱨ ᱱᱚᱰᱮ ᱱᱚᱝᱠᱟ ᱦᱚᱸᱭ ᱚᱞ ᱛᱚᱞ ᱨᱚᱲ ᱠᱮᱴᱮᱡ ᱟᱠᱟᱫᱼᱟ, ᱢᱤᱫ ᱦᱚᱲ ᱤᱱᱠᱟᱹ ᱛᱮᱫᱚ ᱵᱟᱭ ᱠᱤᱥᱟᱹᱬ ᱦᱚᱲ ᱫᱟᱲᱮᱭᱟᱜᱼᱟ᱾ ᱠᱤᱥᱟᱹᱬ ᱦᱚᱲᱚᱜ ᱞᱟᱹᱜᱤᱫ ᱛᱮᱠᱷᱟᱱ ᱫᱚ ᱟᱵᱚ ᱠᱚ ᱟᱡ GST ᱮᱢ ᱛᱮ ᱦᱩᱭ ᱟᱵᱚᱱᱟ, ᱟᱵᱚ ᱠᱚ ᱠᱤᱥᱟᱹᱬᱚᱜ ᱞᱟᱹᱜᱤᱫ ᱠᱷᱟᱡᱽᱱᱟ ᱮᱢ ᱛᱮ ᱦᱩᱭ ᱟᱵᱚᱱᱟ ᱟᱨ ᱯᱟᱱ ᱠᱟᱨᱰ ᱦᱚᱸ ᱥᱚ ᱛᱮ ᱦᱩᱭ ᱟᱵᱚᱱᱟ᱾ ᱛᱚᱵᱮ ᱱᱚᱰᱮ ᱚᱠᱚᱭ ᱠᱚᱣᱟᱜ ᱢᱚᱱᱮ ᱨᱮᱫᱚ ᱱᱚᱝᱠᱟ ᱦᱚᱸ ᱠᱩᱠᱞᱤ ᱦᱮᱡ ᱞᱮᱱᱟ, ᱩᱱᱟᱹᱜ ᱴᱟᱴᱠᱟ ᱪᱮᱫ ᱮᱢ ᱥᱚᱦᱚᱫ ᱮᱢ ᱮᱢᱟ? 10 ᱥᱮᱠᱮᱱᱰ ᱨᱮ ᱱᱤᱥᱯᱚᱛᱤᱢ ᱤᱫᱤᱭᱟ, 10 ᱢᱤᱱᱤᱴ ᱛᱟᱭᱚᱢ ᱠᱚᱨᱮ ᱠᱷᱚᱱ ᱜᱮ ᱮᱢ ᱥᱚᱦᱚᱫ ᱮᱢ ᱮᱢᱟ, ᱟᱨ 10 ᱜᱷᱚᱱᱴᱟ ᱵᱷᱤᱛᱨᱤ ᱛᱮ ᱟᱨᱦᱚᱸ ᱵᱟᱨᱭᱟ ᱯᱚᱨᱤᱵᱟᱨ ᱨᱮᱱ ᱟᱵᱚ ᱮᱢ ᱥᱚᱦᱚᱫ ᱵᱚ ᱮᱢ ᱦᱚᱪᱚ ᱠᱤᱱᱟ᱾ ᱯᱩᱭᱥᱟᱹ ᱴᱟᱠᱟ ᱫᱚ ᱵᱟᱦᱟ ᱟᱠᱟᱱᱟ ᱪᱮ ᱡᱚ ᱟᱠᱟᱱᱟ ᱫᱚ ᱩᱱᱟᱹᱜ ᱴᱟᱴᱠᱟ ᱫᱚ ᱮᱢ ᱥᱚᱦᱚᱫ ᱮᱢ ᱦᱚᱪᱚ ᱜᱚᱫ ᱠᱚᱣᱟ? ᱛᱚᱵᱮ ᱤᱧ ᱫᱚ ᱱᱚᱰᱮ ᱫᱚᱧ ᱢᱮᱱᱟ, ᱴᱟᱠᱟ ᱡᱟᱝ ᱜᱮᱵᱚ ᱮᱨ ᱜᱤᱰᱤ ᱞᱮᱠᱷᱟᱱ ᱫᱚ ᱴᱟᱠᱟ ᱜᱮ ᱫᱟᱨᱮᱜᱼᱟ, ᱱᱟᱹᱲᱤᱜᱼᱟ, ᱥᱟᱠᱟᱢᱚᱜᱼᱟ ᱟᱨ ᱴᱟᱠᱟ ᱜᱮ ᱵᱟᱦᱟ ᱠᱟᱛᱮ ᱡᱚᱜᱼᱟ ᱟᱨ ᱵᱤᱞᱤᱜᱼᱟ᱾ ᱚᱱᱟᱜᱮ ᱟᱵᱚ ᱟᱭ ᱩᱢᱟᱹᱱ ᱟᱨᱡᱟᱣ ᱠᱟᱛᱮ ᱠᱷᱟᱹᱨᱟᱹᱭ ᱨᱮ ᱨᱟᱠᱟᱵ ᱠᱟᱛᱮ ᱚᱲᱟᱜ ᱨᱮᱵᱚ ᱵᱟᱸᱫᱤ ᱫᱚᱦᱚ ᱫᱟᱲᱮᱭᱟᱜᱼᱟ ᱟᱨ ᱵᱮᱝᱠ ᱞᱚᱠᱚᱨ ᱨᱮᱵᱚ ᱫᱚᱦᱚ ᱢᱚᱴ ᱫᱟᱲᱮᱭᱟᱜᱼᱟ᱾ ᱟᱵᱚᱣᱟᱜ ᱯᱩᱭᱥᱟᱹ ᱴᱟᱠᱟ ᱫᱚᱦᱚ ᱢᱚᱴᱚᱜ ᱠᱟᱱᱟ ᱢᱟᱱᱮ ᱫᱚ ᱟᱵᱚᱣᱟᱜ ᱥᱚᱢᱚᱭ ᱜᱮ ᱥᱟᱧᱪᱟᱣ ᱢᱚᱴᱚᱜ ᱠᱟᱱᱟ᱾ ᱚᱱᱟ ᱵᱟᱹᱲᱛᱤ ᱟᱠᱟᱱ ᱥᱚᱢᱚᱭ, ᱚᱵᱷᱟᱵᱽ ᱟᱠᱟᱱ, ᱚᱥᱩᱵᱤᱫᱷᱟ ᱟᱠᱟᱱ ᱦᱚᱲ ᱠᱚ ᱚᱨ ᱨᱟᱠᱟᱵ, ᱛᱤᱭᱟᱹᱜ ᱨᱟᱠᱟᱵ ᱟᱨ ᱠᱤᱥᱟᱹᱬ ᱞᱟᱹᱜᱤᱫ ᱛᱮ ᱪᱩᱯᱩᱫ ᱦᱟᱹᱴᱤᱧ, ᱪᱩᱨᱩᱡ ᱦᱟᱹᱴᱤᱧ ᱟᱠᱚᱣᱟ ᱵᱚ᱾ ᱱᱚᱣᱟ ᱠᱚᱫᱚ ᱮᱲᱮ ᱮᱯᱲᱮ ᱠᱟᱛᱷᱟ ᱫᱚ ᱵᱟᱝ ᱠᱟᱱᱟ, ᱪᱮ ᱩᱠᱩ ᱠᱩᱢᱵᱽᱲᱩ ᱠᱟᱛᱷᱟ ᱦᱚᱸ ᱵᱟᱝ ᱠᱟᱱᱟ᱾ ᱟᱯᱮ ᱠᱚ ᱦᱚᱨᱚᱵᱚᱨᱚ ᱛᱚᱸᱫᱽᱨᱟ ᱢᱚᱸᱫᱽᱨᱟ ᱯᱮ ᱨᱮᱭᱟᱜ ᱠᱟᱛᱷᱟ ᱦᱚᱸ ᱵᱟᱝ ᱠᱟᱱᱟ᱾ ᱱᱚᱣᱟ ᱫᱚ ᱯᱟᱹᱛᱭᱟᱹᱣ ᱵᱤᱥᱣᱟᱹᱥ ᱨᱮᱱᱟᱜ ᱵᱷᱚᱨᱥᱟ ᱨᱮᱭᱟᱜ ᱠᱟᱛᱷᱟ ᱠᱟᱱᱟ᱾ ᱱᱚᱣᱟ ᱫᱚ ᱦᱤᱥᱟᱹᱵ ᱢᱚᱛ ᱴᱷᱟᱹᱣᱠᱟᱹ ᱠᱟᱛᱷᱟ ᱠᱟᱱᱟ᱾ ᱰᱤᱡᱤᱴᱟᱞ ᱡᱩᱜᱽ ᱠᱟᱱᱟ, ᱪᱮᱫ ᱜᱮᱵᱚ ᱩᱭᱦᱟᱹᱨᱮᱫ ᱠᱟᱱᱟ, ᱚᱱᱟ ᱜᱮ ᱦᱩᱭᱩᱜ ᱠᱟᱱᱟ᱾ ᱱᱟᱥᱮᱱᱟᱜ ᱥᱟᱨᱵᱷᱟᱨ ᱧᱚᱜ ᱠᱟᱛᱮ ᱩᱥᱟᱹᱨᱟ ᱥᱟᱺᱦᱤᱡ ᱜᱟᱯᱟᱦᱟᱜ ᱠᱟᱹᱢᱤ ᱛᱮᱦᱮᱧ ᱟᱨ ᱛᱮᱦᱮᱧᱟᱜ ᱠᱟᱹᱢᱤ ᱱᱤᱛᱚᱝ ᱛᱚᱨᱟᱣ ᱠᱮᱫ ᱠᱷᱟᱱ ᱜᱮ ᱡᱟᱦᱟᱸ ᱞᱟᱵᱷ ᱟᱵᱚ 7 ᱢᱟᱦᱟ ᱨᱮ 6 ᱞᱟᱠᱷ ᱠᱷᱚᱱ ᱪᱮᱛᱟᱱ ᱵᱚ ᱧᱟᱢᱮᱫ ᱛᱟᱦᱮᱸᱫ, ᱚᱱᱟ ᱫᱚ ᱟᱨ ᱛᱩᱨᱩᱭ ᱜᱩᱱ ᱰᱷᱮᱨ 36 ᱞᱟᱠᱷ ᱠᱷᱚᱱ ᱰᱷᱮᱨ ᱜᱮᱵᱚ ᱧᱟᱢ ᱨᱩᱣᱟᱹᱲ ᱫᱟᱲᱮᱭᱟᱜᱼᱟ᱾ ᱛᱚᱵᱮ ᱱᱚᱣᱟ ᱰᱤᱡᱤᱴᱟᱞ ᱥᱤᱠᱷᱤᱛᱟᱱ ᱡᱩᱜᱽ ᱨᱮ ᱱᱩᱱᱟᱹᱜ ᱜᱟᱱ ᱦᱤᱥᱟᱹᱵ ᱢᱚᱛ ᱛᱮ ᱴᱷᱟᱹᱣᱠᱟᱹ ᱧᱟᱢᱚᱜ ᱠᱟᱱ ᱠᱟᱛᱷᱟ ᱦᱚᱸ ᱜᱟᱯᱟᱞᱢᱟᱨᱟᱣ ᱠᱟᱱ ᱨᱮᱦᱚᱸ ᱟᱹᱰᱤ ᱦᱚᱲᱟᱜ ᱢᱚᱱᱮ ᱨᱮ ᱥᱚᱝᱠᱳᱪ ᱛᱟᱦᱮᱱ ᱠᱟᱱᱟ, ᱫᱩᱢᱚᱱᱚᱜ ᱠᱟᱱᱟ ᱵᱚ, ᱫᱤᱥᱟᱹ ᱦᱟᱨᱟ ᱪᱟᱵᱟᱜ ᱠᱟᱱᱟ ᱵᱚ᱾ ᱥᱟᱹᱨᱤ ᱪᱮ ᱠᱷᱟᱹᱞᱤ ᱜᱮ ᱤᱫᱤ ᱡᱩᱭ ᱯᱟᱪᱷᱮ᱾ ᱱᱚᱣᱟ ᱠᱟᱛᱷᱟ ᱠᱚ ᱟᱰᱮ ᱯᱟᱥᱮ ᱨᱮ ᱟᱹᱛᱩ ᱨᱮ ᱴᱚᱞᱟ ᱨᱮᱵᱚ ᱞᱟᱹᱭ ᱵᱟᱲᱟᱭᱟ, ᱯᱷᱟᱞᱱᱟ ᱢᱟ ᱛᱩᱥᱠᱟᱹ ᱢᱟ, ᱦᱚᱞᱟ ᱢᱟ ᱤᱱᱟᱹ ᱦᱤᱞᱳᱜ ᱢᱟᱭ ᱡᱟᱣᱨᱟ ᱞᱮᱫ ᱞᱮ ᱟᱨ ᱮᱢ ᱥᱚᱫ ᱠᱟᱛᱷᱟ ᱦᱚᱸᱭ ᱢᱮᱛᱟ ᱞᱮ ᱠᱟᱱᱟ, ᱮᱢ ᱥᱚᱫ ᱠᱟᱛᱷᱟ, ᱮᱢ ᱥᱚᱫ ᱞᱮ ᱮᱢᱟᱭᱟ ᱪᱮ ᱵᱟᱝᱟ? ᱟᱸᱡᱚᱢ ᱦᱚᱲ ᱦᱚᱸ ᱱᱤᱦᱟᱹᱛᱤ ᱢᱮᱛᱟ ᱵᱚᱱᱟᱭ, ᱤᱫᱤᱭᱟ, ᱢᱟᱹᱡᱷᱤ ᱵᱟᱵᱟ ᱜᱮ ᱠᱩᱞᱤᱭᱮ ᱵᱤᱱ, ᱢᱟᱹᱡᱷᱤ ᱵᱟᱵᱟ ᱜᱮ ᱱᱟ ᱠᱩᱞᱤᱭᱮ ᱵᱤᱱ, ᱮᱢ ᱥᱚᱫ ᱵᱤᱱ ᱮᱢᱟᱭ ᱠᱟᱱᱟ ᱪᱮ ᱵᱟᱝᱟ? ᱟᱫᱚ ᱱᱚᱰᱮ ᱢᱟ ᱟᱵᱚ ᱢᱟ ᱢᱤᱫ ᱦᱟᱲᱟᱢ ᱢᱤᱫ ᱵᱩᱰᱷᱤ ᱢᱮᱱᱟᱜ ᱵᱚᱱᱟ, ᱠᱟᱛᱷᱟ ᱨᱟᱯᱟᱪᱟᱜ ᱨᱮᱭᱟᱜ ᱵᱟᱭ ᱛᱟᱦᱮᱱ ᱠᱟᱱᱟ᱾ ᱢᱟᱹᱡᱷᱤ ᱵᱟᱵᱟ ᱟᱭᱳ ᱛᱟᱹᱠᱤᱱ ᱦᱚᱸ ᱢᱮᱱᱟᱜ ᱠᱤᱱᱟ᱾ ᱟᱨ ᱱᱚᱣᱟ ᱡᱟᱦᱟᱸ ᱵᱷᱤᱰᱤᱭᱳ ᱵᱮᱱᱟᱜ ᱠᱟᱱᱟ, ᱱᱚᱣᱟ ᱥᱟᱹᱠᱷᱤ ᱥᱚᱵᱷᱟ ᱞᱮᱠᱟᱛᱮ ᱤᱭᱩᱴᱩᱵᱽ ᱪᱮᱱᱮᱞ ᱢᱩᱨᱢᱩ ᱢᱮᱞᱟᱝᱠᱤ ᱢᱤᱫᱩᱱ ᱨᱮᱦᱚᱸ ᱟᱯᱞᱳᱰᱚᱜ ᱠᱟᱱᱟ᱾ ᱮᱱᱦᱚᱸ ᱜᱮ ᱱᱚᱣᱟ ᱠᱟᱛᱷᱟ ᱨᱮᱱᱟᱜ ᱫᱟᱢ, ᱱᱚᱣᱟ ᱠᱟᱛᱷᱟ ᱨᱮᱱᱟᱜ ᱜᱚᱱᱚᱝ, ᱱᱚᱣᱟ ᱠᱟᱛᱷᱟ ᱨᱮᱱᱟᱜ ᱜᱮᱨᱮᱱᱴᱤ ᱵᱟᱝ ᱛᱟᱦᱮᱱ ᱞᱮᱠᱟ ᱵᱚ ᱵᱩᱡᱷᱟᱹᱣᱮᱫᱼᱟ᱾ ᱮᱱᱠᱷᱟᱱ ᱫᱚ ᱟᱵᱚ ᱚᱞ ᱛᱚᱞ ᱥᱟᱹᱠᱷᱤ ᱥᱩᱭ ᱠᱟᱛᱮ ᱜᱚᱨᱚᱡᱽ ᱵᱟᱝ ᱛᱟᱦᱮᱱ ᱨᱮᱦᱚᱸ ᱜᱮ ᱵᱚᱲᱦᱮ ᱵᱚ ᱜᱚᱲᱚ ᱜᱚᱯᱚᱲᱚ ᱮᱢ ᱥᱚᱯᱚᱦᱚᱫ ᱵᱚ ᱮᱯᱮᱢᱟ᱾ ᱟᱨ 10 ᱢᱟᱦᱟ ᱨᱮ ᱵᱚ ᱠᱤᱥᱟᱹᱬ ᱦᱚᱲᱚᱜᱼᱟ, 10 ᱢᱟᱦᱟ ᱨᱮᱵᱚ ᱢᱟᱨᱟᱝ ᱦᱚᱲᱚᱜᱼᱟ, 10 ᱢᱟᱦᱟ ᱨᱮᱵᱚ ᱠᱳᱴᱤᱯᱚᱛᱤᱜᱼᱟ ᱢᱮᱱᱛᱮ ᱢᱤᱫᱴᱟᱝ ᱠᱤᱨᱟᱹ ᱵᱚ ᱛᱚᱞᱟ᱾ ᱢᱟ ᱮᱱᱠᱷᱟᱱ ᱯᱟᱞᱮ ᱡᱚᱛᱚ ᱦᱚᱲ ᱜᱮ ᱡᱟᱦᱟᱸ ᱠᱟᱛᱷᱟ ᱠᱚᱧ ᱢᱮᱱ ᱠᱮᱜᱼᱟ ᱯᱮ ᱥᱚᱢᱡᱷᱟᱹᱣ ᱵᱩᱡᱷᱟᱹᱣᱮᱱ ᱜᱮᱭᱟ ᱯᱮ᱾ ᱤᱧ ᱮᱠᱞᱟ ᱛᱮ ᱟᱵᱚ ᱠᱚᱣᱟᱜ ᱥᱚᱢᱚᱭ ᱵᱤᱥᱛᱤ ᱵᱟᱝ ᱠᱷᱚᱨᱪᱚ ᱠᱟᱛᱮ ᱟᱨ ᱱᱚᱣᱟ ᱵᱷᱤᱰᱤᱭᱳ ᱦᱚᱸ ᱢᱟᱨᱟᱝ ᱵᱟᱝ ᱵᱮᱱᱟᱣ ᱠᱟᱛᱮ ᱟᱯᱮ ᱠᱚ ᱴᱟᱴᱠᱟ ᱜᱤᱧ ᱠᱩᱞᱤ ᱵᱚᱱᱟ ᱡᱮ ᱟᱵᱚ ᱮᱢ ᱥᱚᱯᱚᱦᱚᱫ ᱵᱚ ᱜᱚᱯᱚᱲᱚ ᱵᱚ ᱮᱯᱮᱢᱟ ᱪᱮ ᱵᱟᱝᱜᱮ? 30᱾ ᱡᱚᱠᱷᱚᱱ ᱦᱟᱸᱜ ᱜᱚᱲᱚ ᱜᱚᱯᱚᱲᱚ ᱵᱚ ᱮᱯᱮᱢ ᱠᱟᱱᱟ, ᱮᱱᱠᱷᱟᱱ ᱢᱟ ᱱᱟᱦᱟᱜ ᱟᱵᱚ ᱢᱤᱫ ᱫᱤᱱ ᱠᱚᱢ ᱫᱤᱱ ᱨᱮᱦᱚᱸ ᱵᱚ ᱠᱤᱥᱟᱹᱬ ᱦᱚᱲᱚᱜ ᱠᱟᱱᱟ᱾ ᱟᱨ ᱡᱩᱫᱤ ᱜᱚᱲᱚ ᱜᱚᱯᱚᱲᱚ ᱱᱟᱦᱟᱜ ᱵᱟᱵᱚ ᱮᱯᱮᱢ ᱠᱟᱱᱟ, ᱱᱤᱛᱚᱝ ᱡᱟᱦᱟᱸ ᱞᱮᱠᱟ ᱱᱟᱦᱟᱜ ᱵᱚ ᱛᱟᱦᱮᱱ ᱠᱟᱱᱟ, ᱤᱱᱠᱟᱹ ᱦᱚᱸ ᱱᱟᱦᱟᱜ ᱤᱱᱠᱟᱹ ᱜᱮ ᱟᱵᱚ ᱵᱚ ᱛᱟᱦᱮᱱᱟ, ᱟᱵᱚᱨᱮᱱ ᱦᱚᱯᱚᱱ ᱵᱤᱫᱟᱹᱞ ᱡᱟᱭ ᱠᱚᱨᱟᱲ ᱠᱚᱦᱚᱸ ᱤᱱᱠᱟᱹ ᱜᱮᱵᱚ ᱛᱟᱦᱮᱱᱟ᱾ ᱛᱚᱵᱮ ᱞᱟᱹᱠᱛᱤᱭᱟᱱ ᱥᱚᱢᱚᱭ, ᱞᱟᱹᱠᱛᱤᱭᱟᱱ ᱥᱚᱢᱚᱭ ᱠᱷᱟᱹᱛᱤᱨ ᱜᱮ ᱟᱯᱮ ᱯᱮ ᱞᱟᱜᱟᱣ ᱟᱠᱟᱫ ᱠᱷᱟᱹᱛᱤᱨ ᱫᱩᱥᱨᱟᱹ ᱛᱮ ᱟᱯᱮ ᱠᱚ ᱟᱹᱰᱤ ᱟᱹᱰᱤ ᱥᱟᱨᱦᱟᱣ᱾ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ ᱜᱮ᱾